ᱦᱚᱞᱚᱝ ᱤᱧ ᱥᱤᱯᱤ ᱠᱮᱫᱟ, ᱛᱷᱚᱲᱟ ᱜᱟᱱ ᱟᱴᱟ ᱪᱟᱣᱞᱮ ᱦᱚᱞᱚᱝ ᱥᱟᱨᱮᱡ ᱠᱟᱱ ᱛᱟᱦᱮᱱᱟ᱾ ᱟᱨ ᱱᱚᱜᱼᱚᱭ ᱱᱚᱸᱰᱮ ᱫᱚ ᱜᱩᱞᱤ ᱠᱤᱫᱟᱹᱧ ᱦᱚᱸᱜᱼᱚᱭ ᱱᱚᱝᱠᱟ, ᱦᱚᱸᱜᱼᱚᱭ ᱱᱚᱝᱠᱟ ᱧᱚᱜ ᱤᱧ ᱜᱩᱞᱤᱭᱮᱫᱟ᱾ ᱟᱨ ᱱᱚᱣᱟ ᱨᱮᱫᱚᱧ ᱪᱚᱸᱫᱟ ᱠᱮᱫᱟ, ᱰᱮᱠᱪᱤ ᱨᱮ ᱫᱟᱜ ᱤᱧ ᱞᱟᱛᱟᱨ ᱨᱤᱧ ᱵᱷᱚᱨᱟᱣ ᱠᱟᱫᱟ᱾ ᱟᱨ ᱱᱚᱣᱟ ᱜᱮᱸᱫᱽᱨᱮᱡ ᱥᱟᱹᱲᱤ, ᱱᱟᱣᱟ ᱢᱚᱛᱞᱚᱵ ᱢᱚᱡᱽ ᱥᱟᱹᱲᱤ ᱠᱟᱱᱟ, ᱥᱟᱯᱷᱟ ᱠᱟᱛᱮᱧ ᱫᱚᱦᱚ ᱠᱟᱫᱟ, ᱚᱱᱟ ᱥᱟᱹᱲᱤᱧ ᱠᱩᱴᱨᱟᱹ ᱠᱮᱫᱟ᱾ ᱟᱨ ᱦᱚᱸᱜᱼᱚᱭ ᱱᱚᱝᱠᱟᱭᱟᱹᱧ᱾ ᱟᱨ ᱱᱚᱸᱰᱮ ᱦᱟᱸᱜ ᱱᱚᱣᱟ ᱰᱩᱢᱵᱩᱜ ᱤᱧ ᱵᱮᱱᱟᱣ ᱮᱫᱟ, ᱱᱚᱸᱰᱮᱧ ᱫᱚᱦᱚᱭᱟ᱾ ᱟᱨ ᱞᱟᱛᱟᱨ ᱨᱮ ᱫᱟᱜ ᱤᱧ ᱵᱷᱚᱨᱟᱣ ᱠᱟᱜᱼᱟ, ᱚᱱᱟ ᱵᱷᱟᱯ ᱛᱮ ᱤᱥᱤᱱᱚᱜᱼᱟ᱾ ᱵᱮᱱᱟᱣ ᱱᱚᱸᱰᱮ ᱫᱚᱧ ᱥᱤᱯᱤ ᱠᱮᱫᱟ, ᱛᱷᱚᱲᱟ ᱜᱟᱱ ᱥᱟᱨᱮᱡ ᱠᱟᱱ ᱛᱟᱦᱮᱱᱟ, ᱫᱩᱢᱠᱟ ᱨᱮᱞᱮ ᱛᱟᱦᱮᱸ ᱠᱟᱱ ᱡᱚᱠᱷᱟᱡ ᱞᱮ ᱵᱮᱱᱟᱣ ᱥᱟᱨᱮᱡ ᱟᱠᱟᱫ ᱛᱟᱦᱮᱱᱟ ᱛᱷᱚᱲᱟ ᱜᱟᱱ᱾ ᱟᱫᱚ ᱚᱱᱟᱜᱮ ᱱᱤᱛᱚᱜ ᱤᱧ ᱵᱮᱱᱟᱣ ᱮᱫᱟ᱾ ᱪᱮᱫ ᱤᱧ ᱱᱟᱥᱛᱟᱧ ᱵᱮᱱᱟᱣᱟ? ᱱᱤᱛᱚᱜ ᱜᱤᱫᱽᱨᱟᱹ ᱦᱚᱸ ᱵᱟᱹᱠᱤᱱ ᱛᱷᱤᱨᱚᱜ ᱠᱟᱱᱟ, ᱤᱧ ᱢᱚᱛᱚ᱾ ᱪᱚ, ᱦᱟᱭ ᱜᱟᱛᱮ ᱠᱚ, ᱜᱩᱰ ᱢᱚᱨᱱᱤᱝ, ᱥᱮᱛᱟᱜ ᱡᱚᱦᱟᱨ᱾ ᱟᱯᱮ ᱥᱟᱱᱟᱢ ᱠᱚ ᱥᱟᱹᱜᱩᱱ ᱫᱟᱨᱟᱢ ᱤᱧᱟᱹᱜ ᱤᱭᱩᱴᱤᱭᱩᱵ ᱪᱮᱱᱮᱞ ᱨᱮ᱾ ᱟᱨ ᱪᱮᱫ ᱞᱮᱠᱟ ᱢᱮᱱᱟᱜ ᱯᱮᱭᱟ? ᱟᱞᱮ ᱫᱚ ᱱᱚᱰᱮ ᱢᱚᱡᱽ ᱜᱮ ᱢᱮᱱᱟᱜ ᱞᱮᱭᱟ᱾ ᱟᱥᱟᱭᱮᱫᱟᱹᱧ ᱟᱯᱮ ᱥᱟᱱᱟᱢ ᱠᱚ ᱢᱚᱡᱽ ᱜᱮ ᱟᱨ ᱱᱟᱯᱟᱭ ᱜᱮ ᱢᱮᱱᱟᱜ ᱯᱮᱭᱟ᱾ ᱟᱨ ᱱᱤᱛᱚᱜ ᱥᱮᱛᱟᱜ ᱨᱮ ᱵᱤᱴᱤᱧ ᱡᱟᱹᱯᱤᱫ ᱠᱮᱫᱮᱭᱟ᱾ ᱵᱮᱨᱮᱫ ᱛᱚᱨᱟ ᱫᱚ ᱩᱱᱤ ᱟᱹᱰᱤ, ᱛᱤᱱ ᱨᱮ ᱤᱧᱤᱧ ᱵᱮᱨᱮᱫᱼᱟ, ᱚᱱᱟ ᱠᱷᱚᱱ ᱞᱟᱦᱟᱨᱮ ᱵᱤᱴᱤᱭ ᱵᱮᱨᱮᱫ ᱠᱚᱜᱼᱟ᱾ ᱟᱫᱚ ᱚᱱᱟ ᱤᱭᱟᱹᱛᱮ ᱠᱟᱹᱢᱤ ᱫᱚ ᱟᱹᱰᱤ ᱢᱩᱥᱠᱤᱞ ᱜᱮᱭᱟ, ᱡᱟᱦᱟᱱᱟᱜ ᱜᱮ ᱠᱟᱹᱢᱤᱭᱟᱢ ᱵᱚᱞᱮ, ᱩᱱᱤ ᱜᱮ ᱟᱡ ᱜᱮ ᱞᱟᱦᱟᱨᱮ ᱵᱮᱨᱮᱫᱼᱟ᱾ ᱛᱚ ᱚᱱᱟ ᱤᱭᱟᱹᱛᱮ ᱪᱮᱫ ᱞᱮᱠᱟ ᱤᱧ ᱥᱩᱵᱤᱫᱷᱟᱧ ᱟᱹᱭᱠᱟᱹᱣᱟ, ᱚᱱᱠᱟᱧ ᱤᱥᱤᱱ ᱵᱟᱥᱟᱝᱟ᱾ ᱥᱟᱯᱷᱟ ᱥᱟᱹᱯᱷᱤ ᱫᱚ ᱛᱟᱦᱮᱱ ᱜᱮᱭᱟ, ᱚᱱᱟ ᱫᱚ ᱢᱮᱱᱟᱜ ᱜᱮᱭᱟ ᱜᱤᱫᱽᱨᱟᱹ ᱮᱸᱜᱟᱛ ᱦᱚᱲ ᱫᱚ᱾ ᱟᱨ ᱚᱠᱚᱭ ᱦᱚᱸ ᱵᱟᱠᱚ ᱛᱟᱦᱮᱱ ᱠᱷᱟᱡ ᱫᱚ ᱟᱹᱰᱤ ᱢᱩᱥᱠᱤᱞ ᱜᱮᱭᱟ᱾ ᱚᱱᱟᱛᱮ ᱵᱟᱹᱵᱩ ᱦᱚᱸ ᱨᱮᱸᱜᱮᱡ ᱮᱭᱟ, ᱪᱮᱠᱟᱭᱟ? ᱩᱱᱤ ᱞᱟᱹᱜᱤᱫ ᱫᱚ ᱢᱮᱜᱤᱧ ᱤᱥᱤᱱ ᱠᱮᱫᱟ ᱟᱠᱵᱟᱠ, ᱛᱚ ᱡᱚᱢ ᱠᱮᱫᱟᱭ᱾ ᱟᱨ ᱥᱮᱛᱟᱜ ᱨᱮ ᱨᱮᱸᱜᱮᱡ ᱠᱟᱫᱮ ᱛᱟᱦᱮᱱᱟ, ᱵᱤᱥᱠᱤᱴ ᱛᱟᱦᱮᱸ ᱠᱟᱱᱟ, ᱵᱤᱥᱠᱤᱴ ᱟᱨ ᱫᱩᱫᱷᱤᱧ ᱞᱚᱞᱚ ᱠᱮᱫᱟ ᱟᱨ ᱵᱤᱥᱠᱤᱴ ᱮ ᱡᱚᱢ ᱠᱮᱫᱟ᱾ ᱟᱫᱚ ᱪᱚᱞᱚ ᱛᱚᱵᱮ, ᱱᱤᱛᱚᱜ ᱫᱚ ᱱᱚᱜᱼᱚᱭ ᱱᱚᱣᱟ ᱠᱚᱧ ᱠᱟᱹᱢᱤᱭᱮᱫᱟ, ᱰᱩᱢᱵᱩᱜ ᱤᱧ ᱵᱮᱱᱟᱣ ᱮᱫᱟ᱾ ᱟᱨ ᱱᱚᱣᱟ ᱵᱟᱠᱷᱟᱡ ᱵᱟᱹᱲᱤᱡᱚᱜᱼᱟ ᱱᱟᱦᱟᱜ ᱦᱚᱞᱚᱝ, ᱟᱫᱚ ᱚᱱᱟᱛᱮ ᱛᱷᱚᱲᱟ ᱜᱟᱱᱤᱧ ᱵᱮᱱᱟᱣᱮᱫ ᱠᱟᱱᱟ᱾ ᱟᱨ ᱪᱚᱞᱚ, ᱱᱤᱛᱚᱜ ᱛᱚᱵᱮ ᱚᱸᱰᱮ ᱢᱳᱵᱟᱭᱤᱞ ᱥᱴᱮᱱᱰ ᱛᱟᱦᱮᱸ ᱠᱟᱱ ᱛᱤᱧᱟᱹ, ᱚᱱᱟ ᱦᱚᱸ ᱵᱟᱹᱵᱩᱭ ᱨᱟᱹᱯᱩᱫ ᱠᱮᱫᱟ᱾ ᱟᱫᱚ ᱱᱤᱛᱚᱜ ᱫᱚᱦᱚ ᱨᱮᱱᱟᱜ ᱟᱹᱰᱤ ᱫᱤᱠᱠᱟᱛ ᱤᱧ ᱟᱹᱭᱠᱟᱹᱣ ᱮᱫᱟ, ᱢᱳᱵᱟᱭᱤᱞ ᱚᱠᱟᱨᱮᱧ ᱫᱚ ᱪᱮᱫ ᱨᱤᱧ ᱥᱴᱮᱱᱰᱟ᱾ ᱟᱫᱚ ᱚᱸᱰᱮ ᱚᱱᱠᱟ ᱠᱷᱟᱹᱨᱟᱹᱭ ᱥᱮᱫ ᱨᱤᱧ ᱴᱷᱮᱥᱟᱣ ᱠᱟᱜᱼᱟ᱾ ᱟᱨ ᱱᱤᱛᱚᱜ ᱱᱚᱣᱟ ᱵᱷᱟᱯ ᱫᱟᱜ ᱤᱧ ᱪᱚᱸᱫᱟ ᱠᱟᱜᱼᱟ, ᱵᱷᱟᱯ ᱛᱷᱚᱲᱟ ᱦᱮᱰᱮᱡ ᱤᱭᱟᱹ ᱧᱚᱜᱚᱜᱼᱟ, ᱤᱱᱟᱹ ᱵᱷᱟᱯ ᱨᱟᱠᱟᱵᱼᱟ ᱟᱨᱤᱧ ᱫᱚᱦᱚᱭᱟ᱾ ᱟᱨ ᱫᱚᱦᱚ ᱡᱟᱨᱣᱟᱭᱟᱹᱧ ᱛᱷᱚᱲᱟ ᱛᱷᱚᱲᱟ ᱛᱮ᱾ ᱢᱤᱫ ᱫᱚᱢ ᱨᱮ ᱵᱷᱚᱨᱟᱣ ᱠᱷᱟᱡ ᱫᱚ ᱞᱟᱴᱷᱟᱜᱼᱟ, ᱟᱫᱚ ᱚᱱᱟᱛᱮ ᱛᱷᱚᱲᱟ ᱛᱷᱚᱲᱟᱧ ᱵᱷᱚᱨᱟᱣ ᱡᱟᱨᱣᱟᱭᱟ᱾ ᱱᱚᱣᱟ ᱛᱮᱜᱮ ᱛᱮᱱ ᱫᱚ ᱢᱟᱱᱮᱜᱼᱟ᱾ ᱱᱚᱣᱟ ᱫᱚ ᱱᱚᱣᱟ ᱨᱮ ᱛᱮᱱ ᱡᱩᱛᱩᱜᱼᱟ, ᱱᱚᱝᱠᱟ ᱧᱚᱜ ᱜᱮᱭᱟ ᱛᱚ, ᱜᱳᱞ ᱜᱮᱭᱟ᱾ ᱤᱧ ᱫᱚ ᱱᱟᱥᱛᱟ ᱨᱮᱫᱚ ᱱᱚᱣᱟ ᱜᱤᱧ ᱡᱚᱢᱟ, ᱰᱩᱸᱵᱩᱜ ᱜᱮ, ᱰᱩᱸᱵᱩᱜ᱾ ᱟᱨ ᱱᱚᱣᱟ ᱱᱟᱥᱛᱟᱧ ᱵᱮᱱᱟᱣ ᱠᱟᱜᱼᱟ᱾ ᱟᱫᱚ ᱤᱱᱟᱹ ᱠᱟᱛᱮ ᱱᱟᱦᱟᱜ ᱤᱧ ᱦᱚᱞ ᱢᱚᱛᱚᱧ ᱡᱚᱜ ᱠᱟᱜᱼᱟ, ᱨᱩᱢ ᱠᱚᱫᱚ ᱵᱟᱹᱧ ᱡᱚᱜ ᱠᱟᱜᱼᱟ, ᱤᱱᱟᱹ ᱠᱟᱛᱮ ᱤᱧ ᱡᱚᱜᱟ᱾ ᱟᱫᱚ ᱱᱚᱣᱟ ᱫᱚ, ᱚᱱᱟ ᱰᱩᱸᱵᱩᱜ ᱫᱚ ᱵᱷᱟᱯ ᱛᱮᱜᱮ ᱤᱥᱤᱱᱚᱜᱼᱟ, ᱢᱚᱡᱽ ᱜᱮ᱾ ᱚᱱᱟ ᱵᱟᱠᱚ ᱢᱮᱱᱟ, ᱱᱚᱣᱟ ᱵᱮᱱᱟᱣᱟᱜ ᱥᱟᱭᱤᱡᱽ ᱵᱟᱹᱱᱩᱜ ᱛᱤᱧᱟᱹ, ᱪᱮᱫ ᱞᱮᱠᱟ ᱰᱩᱸᱵᱩᱜ ᱠᱚ ᱵᱮᱱᱟᱣᱟ, ᱚᱱᱟ ᱨᱮᱱᱟᱜ ᱢᱮᱱᱟᱜ ᱜᱮᱭᱟ, ᱟᱫᱚ ᱤᱧ ᱴᱷᱮᱡ ᱫᱚ ᱚᱱᱟ ᱵᱟᱹᱱᱩᱜᱼᱟ᱾ ᱟᱫᱚ ᱱᱚᱣᱟ ᱫᱚ ᱪᱮᱫ ᱠᱚ ᱢᱮᱱᱟ, ᱱᱚᱣᱟ ᱫᱚ ᱡᱚᱜᱟᱲ ᱠᱟᱱᱟ᱾ ᱜᱮᱸᱫᱽᱨᱮᱡ, ᱥᱟᱹᱲᱤ ᱚᱲᱮᱡ ᱤᱧ ᱪᱤᱨᱟᱹ ᱠᱮᱫᱟ᱾ ᱟᱨ ᱚᱱᱟ ᱥᱟᱹᱲᱤ ᱫᱚ ᱱᱟᱣᱟ ᱜᱮ ᱛᱟᱦᱮᱸ ᱠᱟᱱ ᱛᱤᱧᱟᱹ᱾ ᱱᱟᱣᱟ ᱥᱟᱹᱲᱤᱧ ᱚᱱᱠᱟᱧ ᱚᱲᱮᱡ ᱠᱮᱫᱟ᱾ ᱱᱟᱣᱟ ᱥᱟᱹᱲᱤ ᱚᱱᱟ ᱢᱤᱫ ᱫᱚᱢ ᱞᱟᱦᱟᱨᱮᱧ ᱚᱲᱮᱡ ᱟᱠᱟᱫ ᱛᱟᱦᱮᱱᱟ, ᱪᱮᱫ ᱠᱚ ᱢᱮᱱᱟ, ᱵᱤᱴᱤ ᱦᱩᱭᱩᱜ ᱩᱱ ᱥᱚᱢᱚᱭ ᱚᱱᱟ ᱜᱮᱸᱫᱽᱨᱮᱡ ᱞᱮ ᱵᱮᱱᱟᱣ ᱠᱮᱫᱟ, ᱦᱚᱵᱚᱨ ᱜᱮᱸᱫᱽᱨᱮᱡ᱾ ᱟᱫᱚ ᱩᱱ ᱥᱚᱢᱚᱭ ᱦᱚᱸ ᱪᱮᱫ ᱠᱷᱟᱹᱞᱤ ᱱᱮ ᱦᱚᱲ ᱴᱷᱮᱡ ᱫᱚ ᱩᱱᱟᱹᱜ ᱛᱷᱚᱨᱚ ᱤᱭᱟᱹ ᱵᱟᱹᱱᱩᱜᱼᱟ, ᱱᱟᱭᱴᱤ ᱠᱚ ᱦᱚᱨᱚᱜ, ᱱᱟᱭᱴᱤ ᱚᱲᱮᱡ ᱨᱮᱱᱟᱜ ᱫᱚ ᱩᱱᱟᱹᱜ ᱥᱚᱯᱷᱴ ᱠᱟᱯᱲᱟ ᱛᱷᱚᱨ ᱵᱟᱹᱱᱩᱜᱼᱟ᱾ ᱱᱟᱭᱴᱤ ᱨᱮᱱᱟᱜ ᱫᱚ ᱥᱩᱛᱤ ᱠᱤᱪᱨᱤᱡ ᱠᱟᱱᱟ, ᱢᱚᱴᱟ ᱧᱚᱜ ᱠᱤᱪᱨᱤᱡ ᱠᱟᱱᱟ᱾ ᱟᱫᱚ ᱱᱚᱣᱟ ᱫᱚ ᱥᱩᱛᱤ ᱥᱟᱹᱲᱤ ᱟᱹᱰᱤ ᱢᱚᱡᱽ ᱛᱟᱦᱮᱸ ᱠᱟᱱᱟ᱾ ᱟᱨ ᱚᱠᱟ ᱠᱷᱚᱡ ᱱᱩᱠᱩ ᱢᱩᱡ ᱫᱚᱠᱚ ᱦᱮᱡ ᱮᱱᱟ ᱦᱮᱲᱮᱢ ᱤᱭᱟᱹᱛᱮ᱾ ᱟᱨ ᱱᱚᱣᱟ ᱥᱟᱹᱲᱤ ᱫᱚ ᱥᱩᱛᱤ ᱥᱟᱹᱲᱤ ᱠᱟᱱᱟ᱾ ᱟᱨ ᱟᱹᱰᱤ ᱥᱩᱛᱤ ᱥᱟᱹᱲᱤ ᱞᱟᱢ ᱵᱟᱠᱚ ᱢᱮᱱᱟ, ᱯᱟᱛᱞᱟ ᱣᱟᱞᱟ ᱥᱩᱛᱟᱹᱢ ᱨᱮᱭᱟᱜ ᱠᱟᱱᱟ᱾ ᱟᱫᱚ ᱚᱱᱟᱛᱮ ᱱᱚᱣᱟ ᱫᱚ ᱩᱱ ᱡᱚᱠᱷᱟᱡ ᱵᱤᱴᱤ ᱦᱩᱭᱩᱜ ᱡᱚᱠᱷᱟᱡ ᱱᱚᱣᱟ ᱨᱮᱱᱟᱜ ᱜᱮᱸᱫᱽᱨᱮᱡ ᱞᱮ ᱵᱮᱱᱟᱣ ᱠᱮᱫᱟ, ᱱᱟᱣᱟ ᱮᱠᱫᱚᱢ ᱵᱟᱞᱮ ᱜᱤᱫᱽᱨᱟᱹ ᱫᱚ ᱥᱚᱯᱷᱴ ᱮᱱᱟ, ᱦᱚᱵᱚᱨ ᱵᱟᱲᱟᱭ ᱟᱹᱰᱤ ᱢᱚᱡᱽ᱾ ᱟᱫᱚ ᱚᱱᱟᱛᱮ ᱚᱱᱟᱞᱮ ᱵᱮᱱᱟᱣ ᱠᱟᱜ, ᱵᱮᱱᱟᱣ ᱚᱨ ᱪᱤᱨᱟᱹ ᱠᱮᱫᱟᱞᱮ ᱚᱱᱟ ᱛᱩᱨᱟᱹᱱᱛ᱾ ᱛᱟᱦᱮᱸ ᱠᱟᱱ ᱜᱮᱭᱟ, ᱟᱨ ᱵᱟᱹᱵᱩᱣᱟᱜ ᱥᱟᱨᱮᱡ ᱟᱜ ᱦᱚᱸ ᱛᱟᱦᱮᱸ ᱠᱟᱱᱟ᱾ ᱛᱚ ᱛᱤᱱᱟᱹᱜ ᱧᱮᱞ ᱯᱮ ᱤᱧ ᱛᱤᱱᱟᱹᱜ ᱤᱧ ᱤᱭᱟᱹᱭᱮᱫᱟ, ᱢᱚᱛᱞᱚᱵ ᱡᱚᱜᱟᱣ ᱠᱟᱛᱮ ᱤᱧ ᱫᱚᱦᱚ ᱟᱠᱟᱫ ᱛᱟᱦᱮᱱᱟ᱾ ᱵᱟᱹᱵᱩ ᱦᱚᱸ, ᱵᱟᱹᱵᱩᱣᱟᱜ ᱚᱱᱟ ᱜᱮᱸᱫᱽᱨᱮᱡ, ᱦᱚᱵᱚᱨ ᱜᱮᱸᱫᱽᱨᱮᱡ ᱠᱚ ᱮᱠᱫᱚᱢ ᱤᱱᱠᱟ ᱜᱮ ᱛᱟᱦᱮᱸ ᱠᱟᱱᱟ, ᱯᱩᱨᱟᱹ ᱢᱚᱡᱽ ᱢᱚᱡᱽ᱾ ᱩᱱ ᱡᱚᱠᱷᱟᱡ ᱫᱚ ᱤᱧ ᱜᱚᱜᱚᱭ ᱵᱮᱱᱟᱣ ᱟᱹᱜᱩ ᱟᱠᱟᱫ ᱛᱟᱦᱮᱱᱟ ᱦᱟᱸᱰᱮ ᱟᱞᱮ ᱚᱲᱟᱜ ᱠᱷᱚᱡ, ᱥᱤᱞᱟᱹᱭ ᱟᱠᱟᱫ ᱛᱟᱦᱮᱱᱟ ᱟᱲᱮ ᱟᱲᱮ ᱛᱮ, ᱟᱹᱰᱤ ᱠᱮᱴᱮᱡ, ᱟᱹᱰᱤ ᱢᱚᱡᱽ᱾ ᱟᱨ ᱩᱱ ᱡᱚᱠᱷᱟᱡ ᱦᱚᱸ ᱥᱟᱹᱲᱤ ᱨᱮᱱᱟᱜ ᱜᱮ ᱛᱟᱦᱮᱸ ᱠᱟᱱᱟ, ᱥᱩᱛᱤ ᱥᱟᱹᱲᱤ ᱨᱮᱱᱟᱜ ᱚᱱᱟ᱾ ᱟᱫᱚ ᱟᱫᱚᱢᱟᱜ ᱫᱚ ᱚᱲᱮᱡ ᱜᱮ ᱛᱟᱦᱮᱸ ᱠᱟᱱᱟ, ᱟᱫᱚᱢᱟᱜ ᱫᱚ ᱵᱟᱝ ᱚᱲᱮᱡ ᱞᱮᱱᱟ᱾ ᱟᱫᱚ ᱚᱱᱟ ᱠᱚ ᱜᱮᱸᱫᱽᱨᱮᱡ ᱛᱟᱦᱮᱸ ᱠᱟᱱᱟ᱾ ᱟᱨ ᱤᱱᱟᱹ ᱠᱟᱛᱮ ᱛᱟᱭᱱᱚᱢ ᱛᱮ ᱱᱚᱣᱟ ᱨᱮᱱᱟᱜ ᱟᱪᱠᱟᱧ ᱵᱮᱱᱟᱣ ᱠᱮᱫᱟ᱾ ᱟᱫᱚ ᱚᱱᱟᱛᱮ ᱞᱟᱦᱟ ᱠᱷᱚᱡ ᱫᱚ ᱵᱟᱹᱧ ᱵᱮᱱᱟᱣ ᱠᱟᱫᱟ ᱱᱤᱭᱟᱹ ᱫᱷᱚᱢ ᱫᱚ᱾ ᱚᱱᱟᱛᱮ ᱱᱚᱣᱟ ᱜᱤᱧ ᱪᱤᱨᱟᱹ ᱠᱮᱫᱟ᱾ ᱟᱫᱚ ᱚᱱᱟ ᱥᱟᱹᱲᱤᱧ ᱪᱤᱨᱟᱹ ᱛᱟᱨᱟᱣ ᱟᱠᱟᱫ ᱛᱟᱦᱮᱱᱟ, ᱱᱤᱛᱚᱜ ᱟᱹᱰᱤ ᱞᱟᱹᱴᱩᱧ ᱵᱮᱱᱟᱣ ᱦᱚᱪᱚ ᱚᱱᱟ᱾ ᱟᱫᱚ ᱚᱱᱟ ᱨᱮᱱᱟᱜ ᱜᱤᱧ ᱱᱟᱣᱟᱱᱟᱜ ᱥᱟᱹᱲᱤᱧ ᱤᱭᱟᱹ ᱠᱮᱫᱟ, ᱪᱤᱨᱟᱹ ᱠᱮᱫᱟ᱾ ᱟᱨ ᱟᱭᱢᱟ ᱦᱚᱲ ᱴᱷᱮᱡ ᱫᱚ ᱱᱚᱣᱟ ᱰᱩᱸᱵᱩᱜ ᱵᱮᱱᱟᱣ ᱨᱮᱭᱟᱜ ᱢᱮᱱᱟᱜ ᱛᱟᱠᱚᱣᱟ, ᱥᱟᱯᱟᱵ ᱢᱮᱱᱟᱜ ᱛᱟᱠᱚᱣᱟ, ᱛᱚ ᱤᱧ ᱴᱷᱮᱡ ᱫᱚ ᱵᱟᱹᱱᱩᱜᱼᱟ, ᱵᱟᱹᱧ ᱚᱱᱟ ᱠᱚᱫᱚᱧ ᱡᱚᱜᱟᱲ ᱟᱠᱟᱫᱼᱟ, ᱟᱫᱚ ᱵᱟᱹᱧ ᱠᱤᱨᱤᱧ ᱟᱠᱟᱫᱼᱟ ᱵᱚᱞᱮ᱾ ᱱᱚᱜᱼᱚᱭ ᱱᱚᱝᱠᱟ ᱜᱮ ᱤᱧ ᱫᱚᱧ ᱵᱮᱱᱟᱣ ᱵᱟᱲᱟᱭᱟ᱾ ᱡᱟᱹᱥᱛᱤ ᱫᱚ ᱵᱟᱞᱮ ᱵᱮᱱᱟᱣᱟ, ᱱᱚᱣᱟ ᱫᱚ ᱮᱱ ᱦᱤᱞᱳᱜ ᱫᱩᱢᱠᱟ ᱨᱮᱞᱮ ᱛᱟᱦᱮᱸ ᱠᱟᱱ ᱡᱚᱠᱷᱟᱡ ᱵᱟᱹᱵᱩ ᱟᱡ ᱯᱟᱯᱟᱭ ᱢᱮᱱ ᱠᱮᱫᱟ ᱡᱮ ᱥᱩᱠᱨᱤ ᱡᱤᱞ ᱯᱤᱴᱷᱟᱹᱭᱟᱵᱚᱱ ᱵᱚᱞᱮ᱾ ᱛᱚ ᱥᱩᱠᱨᱤ ᱡᱤᱞ ᱯᱤᱴᱷᱟᱹ ᱚᱱᱟ ᱵᱞᱚᱜ ᱤᱧ ᱵᱮᱱᱟᱣ ᱟᱠᱟᱫᱼᱟ, ᱛᱚ ᱫᱟᱭᱟ ᱠᱟᱛᱮ ᱚᱱᱟ ᱦᱚᱸ ᱧᱮᱞ ᱯᱮ᱾ ᱦᱮᱸ, ᱟᱨ ᱪᱚᱞᱚ ᱱᱟᱦᱟᱜ ᱮᱭᱥᱮ ᱦᱟᱸᱜ ᱞᱤᱝᱠ ᱰᱤᱥᱠᱨᱤᱯᱥᱚᱱ ᱨᱮᱧ ᱮᱢᱟ ᱚᱱᱟ ᱠᱚᱨᱮᱱᱟᱜ ᱦᱚᱸ᱾ ᱟᱫᱚ ᱚᱱᱟ ᱥᱩᱠᱨᱤ ᱡᱤᱞ ᱞᱮ ᱯᱤᱴᱷᱟᱹ ᱞᱮᱫᱟ ᱫᱩᱢᱠᱟ ᱨᱮ, ᱟᱫᱚ ᱚᱱᱟ ᱦᱚᱞᱚᱝ ᱥᱟᱨᱮᱡ ᱠᱟᱱ ᱛᱟᱦᱮᱱᱟ᱾ ᱟᱫᱚ ᱟᱭᱢᱟ ᱫᱤᱱ ᱵᱟᱠᱷᱟᱡ ᱦᱩᱭᱩᱜ ᱠᱟᱛᱮ ᱵᱮᱠᱟᱨ ᱵᱟᱹᱲᱤᱡᱚᱜᱼᱟ, ᱟᱨ ᱪᱟᱣᱞᱮ ᱦᱚᱞᱚᱝ ᱵᱟᱹᱲᱤᱡᱚᱜ ᱫᱚ ᱵᱷᱟᱵᱽᱱᱟ ᱜᱮ᱾ ᱡᱟᱦᱟᱱ ᱦᱚᱞᱚᱝ ᱜᱮ ᱵᱟᱹᱲᱤᱡ, ᱪᱮᱫᱟᱜ ᱮᱢ ᱵᱟᱹᱲᱤᱡ ᱦᱚᱪᱚᱭᱟ? ᱟᱫᱚ ᱚᱱᱟ ᱤᱭᱟᱹᱛᱮᱧ ᱵᱮᱱᱟᱣᱮᱫ ᱠᱟᱱᱟ ᱰᱩᱸᱵᱩᱜ᱾ ᱪᱚᱞᱚ ᱛᱚᱵᱮ ᱴᱷᱤᱠ ᱜᱮᱭᱟ, ᱰᱩᱸᱵᱩᱜ ᱵᱮᱱᱟᱣ ᱠᱟᱛᱮ ᱱᱟᱦᱟᱜ ᱤᱧ ᱧᱮᱞ ᱦᱚᱪᱚ ᱯᱮᱭᱟ ᱪᱮᱫ ᱞᱮᱠᱟ ᱵᱮᱱᱟᱜ ᱠᱟᱱᱟ ᱥᱮ ᱵᱟᱝ ᱵᱮᱱᱟᱣ ᱞᱮᱱᱟ ᱱᱚᱝᱠᱟ᱾ ᱟᱨ ᱪᱚᱞᱚ ᱛᱚᱵᱮ ᱴᱷᱤᱠ ᱜᱮᱭᱟ, ᱟᱯᱮ ᱥᱟᱱᱟᱢ ᱠᱚ ᱤᱧ ᱨᱮᱱ ᱛᱤᱱᱟᱹᱜ ᱡᱚᱛᱚ ᱜᱟᱛᱮ ᱠᱚ ᱥᱟᱱᱟᱢ ᱠᱚ ᱤᱧ ᱛᱤᱱᱟᱹᱜ ᱯᱮ ᱥᱟᱯᱳᱨᱴᱤᱧ ᱠᱟᱱᱟ ᱟᱨ ᱤᱧ ᱨᱮᱱ ᱥᱟᱵᱥᱠᱨᱟᱭᱵᱟᱨᱥ ᱠᱚ, ᱡᱚᱛᱚ ᱥᱟᱱᱟᱢ ᱠᱚ ᱱᱮᱣᱛᱟᱭᱮᱫ ᱯᱮ ᱰᱩᱸᱵᱩᱜ ᱡᱚᱢ ᱦᱤᱡᱩᱜ ᱯᱮ᱾ ᱪᱚᱞᱚ ᱴᱷᱤᱠ ᱜᱮᱭᱟ ᱛᱚᱵᱮ, ᱰᱩᱸᱵᱩᱜ ᱞᱟᱥᱴ ᱨᱮ ᱵᱮᱱᱟᱣ ᱴᱷᱤᱠ ᱠᱟᱛᱮ ᱧᱮᱞ ᱦᱚᱪᱚ ᱯᱮᱭᱟ ᱦᱟᱸᱜ ᱪᱮᱫ ᱞᱮᱠᱟ ᱵᱮᱱᱟᱣ ᱠᱟᱱᱟ᱾ ᱦᱟᱸᱜ ᱱᱩᱱᱟᱹᱜ ᱤᱧ ᱵᱷᱚᱨᱟᱣ ᱥᱟᱹᱛ ᱠᱮᱫᱟ᱾ ᱦᱳᱭ, ᱱᱩᱱᱟᱹᱜ ᱚᱱᱠᱟᱧ ᱵᱮᱱᱟᱣ ᱵᱷᱚᱨᱟᱣ ᱠᱮᱫᱟ᱾ ᱟᱨ ᱵᱷᱚᱨᱟᱣ ᱥᱟᱹᱛ ᱠᱤᱫᱟᱹᱧ ᱱᱚᱣᱟ ᱨᱮᱫᱚ ᱱᱚᱜᱼᱚᱭ ᱱᱚᱝᱠᱟ᱾ ᱟᱨ ᱦᱮᱸ, ᱱᱤᱱᱟᱹᱜ ᱦᱩᱭ ᱠᱟᱱᱟ, ᱟᱭᱢᱟ ᱫᱤᱱ, ᱟᱭᱢᱟ ᱫᱚ ᱵᱟᱝ ᱦᱩᱭ ᱠᱟᱱᱟ᱾ ᱛᱚ ᱦᱮᱸ, ᱱᱤᱱᱟᱹᱜ ᱜᱮᱭᱟ᱾ ᱟᱨ ᱚᱱᱟ ᱵᱷᱟᱯ ᱛᱮ ᱱᱟᱦᱟᱜ ᱯᱩᱨᱟᱹ ᱤᱥᱤᱱᱚᱜᱼᱟ᱾ ᱟᱨ ᱱᱚᱣᱟ ᱛᱮᱧ ᱯᱚᱴᱚᱢᱟ ᱱᱤᱛᱚᱜ ᱫᱚ ᱱᱚᱜᱼᱚᱭ ᱱᱚᱝᱠᱟ, ᱱᱚᱜᱼᱚᱭ ᱱᱚᱝᱠᱟ ᱱᱚᱣᱟ ᱛᱮ ᱯᱚᱴᱚᱢ᱾ ᱛᱷᱚᱲᱟ ᱜᱟᱱ ᱦᱟᱸᱜ ᱵᱟᱝ ᱦᱩᱭ ᱠᱟᱱᱟ ᱰᱩᱸᱵᱩᱜ, ᱟᱹᱰᱤ ᱢᱚᱡᱽ ᱥᱤᱵᱤᱞᱟ ᱱᱟᱦᱟᱜ᱾ ᱟᱨ ᱧᱮᱞᱚᱜ ᱛᱮᱦᱚᱸ ᱟᱹᱰᱤ ᱢᱚᱡᱽ ᱧᱮᱞᱚᱜ ᱠᱟᱱᱟ᱾ ᱟᱨ ᱱᱚᱣᱟ ᱫᱚ ᱛᱚᱣᱟ ᱠᱟᱱᱟ᱾ ᱟᱨ ᱰᱩᱸᱵᱩᱜ ᱵᱮᱱᱟᱣ ᱞᱮᱱᱠᱷᱟᱡ ᱟᱹᱰᱤ ᱢᱚᱡᱽ ᱦᱟᱸᱜ, ᱟᱯᱮ ᱦᱚᱸ ᱪᱚᱞᱚ ᱧᱮᱞ ᱦᱚᱪᱚ ᱯᱮᱭᱟᱹᱧ ᱦᱟᱸᱜ ᱰᱩᱸᱵᱩᱜ ᱛᱤᱱᱟᱹᱜ ᱢᱚᱡᱽ ᱧᱮᱞᱚᱜ ᱠᱟᱱᱟ᱾ ᱰᱩᱸᱵᱩᱜ, ᱱᱚᱜᱼᱚᱭ ᱰᱩᱸᱵᱩᱜ ᱵᱟᱝ, ᱰᱩᱸᱵᱩᱜ ᱤᱥᱤᱱ ᱱᱟ᱾ ᱰᱩᱸᱵᱩᱜ ᱤᱥᱤᱱ ᱱᱟ, ᱱᱚᱜᱼᱚᱭ ᱚᱸᱰᱮᱧ ᱯᱷᱮᱰᱟ, ᱱᱚᱣᱟ ᱨᱮᱧ ᱯᱷᱮᱰᱟ᱾ नहीं तो ऊपर में रख दो। क्या? तो ऊपर में। हाँ। ᱤᱥᱤᱱ ᱠᱟᱱᱟ ᱥᱮ ᱵᱟᱝ? ᱦᱮᱸ, ᱱᱤᱱᱟᱹᱜ ᱜᱤᱧ ᱵᱮᱱᱟᱣ ᱦᱚᱪᱚ ᱞᱮᱫᱟ᱾ ᱦᱮᱸ, ᱱᱤᱱᱟᱹᱜ ᱜᱤᱧ ᱵᱮᱱᱟᱣ ᱦᱚᱪᱚ ᱞᱮᱫᱟ, ᱦᱩᱭᱱᱟ ᱰᱩᱸᱵᱩᱜ ᱥᱟᱹᱛ᱾ ᱵᱮᱱᱟᱣ ᱥᱟᱹᱛ᱾